ᱯᱷᱳᱨ ᱞᱮᱱ ᱞᱟᱹᱜᱤᱫ ᱛᱮ ᱵᱟᱹᱫᱽ ᱢᱟᱯ ᱤᱫᱤ ᱠᱟᱛᱮ ᱮᱯᱮᱨᱦᱮᱸᱰᱮᱡ ᱥᱤᱨᱡᱟᱹᱣ ᱟᱠᱟᱱᱟ ᱫᱷᱩᱯᱜᱩᱲᱤ ᱢᱤᱭᱩᱱᱤᱥᱤᱯᱟᱞ 1 ᱱᱚᱢᱵᱚᱨ ᱣᱟᱨᱰ ᱠᱚᱞᱮᱡᱽᱯᱟᱲᱟ ᱨᱮ᱾ ᱛᱷᱟᱹᱱᱤᱛ ᱦᱚᱲ ᱠᱚᱣᱟᱜ ᱢᱮᱱ, ᱯᱩᱭᱞᱩ ᱠᱷᱚᱱ ᱱᱳᱴᱤᱥ ᱵᱟᱝ ᱮᱢ ᱠᱟᱛᱮ ᱜᱮ ᱵᱟᱹᱫᱽ ᱢᱟᱯ ᱠᱚ ᱥᱮᱴᱮᱨ ᱟᱠᱟᱱᱟ᱾ ᱦᱟᱞᱚᱛ ᱥᱩᱫᱷᱟᱹᱨ ᱞᱟᱹᱜᱤᱫ ᱛᱮ ᱜᱷᱚᱴᱚᱱ ᱴᱷᱟᱶ ᱛᱮᱠᱚ ᱥᱮᱴᱮᱨ ᱞᱮᱱ ᱛᱟᱦᱮᱸ ᱠᱟᱱᱟ ᱟᱹᱰᱤ ᱟᱭᱢᱟ ᱯᱩᱞᱤᱥ ᱟᱨ ᱠᱤᱪᱷᱩ ᱜᱟᱱ ᱦᱚᱲ ᱫᱚᱠᱚ ᱟᱴᱚᱠ ᱟᱠᱟᱫ ᱠᱚᱣᱟ ᱢᱮᱱᱛᱮ ᱵᱟᱰᱟᱭᱚᱜ ᱠᱟᱱᱟ᱾ ᱟᱨ ᱛᱮᱦᱮᱧ ᱥᱮᱛᱟᱜ ᱵᱮᱲᱟ ᱱᱚᱣᱟ ᱜᱷᱚᱴᱚᱱ ᱫᱚ ᱫᱷᱩᱯᱜᱩᱲᱤ ᱨᱮ ᱦᱩᱭ ᱟᱠᱟᱱᱟ᱾ ᱢᱮᱱᱫᱚ ᱯᱷᱳᱨ ᱞᱟᱭᱤᱱ ᱡᱟᱦᱟᱸ ᱰᱟᱦᱟᱨ ᱠᱚ ᱵᱮᱱᱟᱣᱟ, ᱚᱱᱟ ᱵᱟᱵᱚᱫ ᱛᱮ ᱵᱟᱹᱫᱽ ᱢᱟᱯ ᱞᱟᱹᱜᱤᱫ ᱛᱮ ᱚᱸᱰᱮ ᱥᱚᱨᱠᱟᱨ ᱨᱮᱱ ᱟᱹᱢᱟᱹᱞᱤᱭᱟᱹ ᱠᱚ ᱥᱮᱴᱮᱨ ᱞᱮᱱ ᱛᱟᱦᱮᱸ ᱠᱟᱱᱟ᱾ ᱢᱮᱱᱠᱷᱟᱱ ᱛᱷᱟᱹᱱᱤᱛ ᱦᱚᱲ ᱠᱚᱣᱟᱜ ᱢᱮᱱ ᱡᱮ ᱯᱩᱭᱞᱩ ᱠᱷᱚᱱ ᱱᱳᱴᱤᱥ ᱵᱟᱝ ᱡᱟᱹᱨᱤ ᱠᱟᱛᱮ ᱜᱮ ᱟᱪᱠᱟ ᱜᱮ ᱵᱟᱹᱫᱽ ᱢᱟᱯ ᱞᱟᱹᱜᱤᱫ ᱛᱮᱠᱚ ᱥᱮᱴᱮᱨ ᱟᱠᱟᱱᱟ᱾ ᱟᱨ ᱱᱚᱣᱟ ᱵᱟᱵᱚᱫ ᱛᱮᱦᱚᱸ ᱟᱹᱰᱤ ᱟᱭᱢᱟ ᱮᱯᱮᱨᱦᱮᱸᱰᱮᱡ ᱥᱤᱨᱡᱟᱹᱣ ᱞᱮᱱ ᱛᱟᱦᱮᱸ ᱠᱟᱱᱟ᱾ ᱢᱮᱱᱫᱚ ᱰᱟᱦᱟᱨ ᱨᱮ ᱛᱤᱨᱞᱟᱹ ᱦᱚᱯᱚᱱ ᱠᱷᱚᱱ ᱮᱛᱚᱦᱚᱵ ᱠᱟᱛᱮ ᱠᱚᱲᱟ ᱜᱤᱫᱽᱨᱟᱹ ᱦᱚᱸ ᱫᱩᱲᱩᱵ ᱠᱟᱛᱮ ᱟᱠᱚᱣᱟᱜ ᱵᱤᱨᱳᱫᱷ ᱥᱚᱫᱚᱨ ᱠᱟᱹᱢᱤ ᱦᱚᱨᱟ ᱠᱚ ᱩᱫᱩᱜᱮᱫ ᱛᱟᱦᱮᱸ ᱠᱟᱱᱟ᱾ ᱟᱨ ᱱᱚᱣᱟ ᱦᱟᱞᱚᱛ ᱥᱩᱫᱷᱟᱹᱨ ᱞᱟᱹᱜᱤᱫ ᱛᱮ ᱟᱹᱰᱤ ᱵᱟᱹᱲᱛᱤ ᱯᱩᱞᱤᱥ ᱠᱚ ᱥᱮᱴᱮᱨ ᱞᱮᱱ ᱛᱟᱦᱮᱸ ᱠᱟᱱᱟ᱾ ᱟᱨ ᱱᱚᱣᱟ ᱜᱷᱚᱴᱚᱱ ᱨᱮ ᱠᱤᱪᱷᱩ ᱜᱟᱱ ᱦᱚᱲ ᱦᱚᱸᱠᱚ ᱟᱴᱚᱠ ᱟᱠᱟᱫ ᱠᱚᱣᱟ ᱢᱮᱱᱛᱮ ᱵᱟᱰᱟᱭᱚᱜ ᱠᱟᱱᱟ᱾ অভিযোগ, আমার অভিযোগ দীর্ঘদিন ধরেই আমার একটাই অভিযোগ যে যাদের বাস্তু বাড়ি যাচ্ছে তাদেরকে নিয়ে বিডিও সাহেব বসুক, আলোচনার মাধ্যমে সব কিছু করুক। কিন্তু আজকে বিডিও সাহেব আসছে, দলবল নিয়ে আসে, আমি অন্ততপক্ষে জানি না আমার এরিয়া ঢুকছে। আমি বিডিও সাহেবকে সকালবেলা অনেকবার ফোন করছি, আমার ফোনটা পর্যন্ত রিসিভ করে নেই। এখন মানুষের সামনে বলতেছে যে কাউন্সিলরকে সব কিছু বলছে। কি কাজ হচ্ছে এখানে? এখানে হচ্ছে ফোর লাইনের যে মাপজোকের বাড়ির কথাটা বলো। নিয়ে মাপজোক করা হচ্ছে। পুলিশের তরফ থেকে? হ্যাঁ, দুইজনকে শুনলাম, দুইজনকে আটক করে নিয়ে গেছে। জমি মাপা হচ্ছে, ভালোভাবেই মাপা হচ্ছে। যারা একটু বিরোধিতা করছিল তাদের একটু প্রশাসন থেকে সাইড করে নিয়ে গেল। আপনারা কি স্বেচ্ছায় জমি দিচ্ছেন? হ্যাঁ, আমি স্বেচ্ছায় দিচ্ছি, আমার কোনো অসুবিধা নেই। জমি যে আজকে মাপা হবে আপনারা জানতেন বিষয়টা? হ্যাঁ, আমি জানতাম। বিডিও সাহেব জানিয়েছিল না? হ্যাঁ, বিডিও সাহেবের থেকে জানা ছিল। ᱱᱚᱣᱟ ᱵᱟᱵᱚᱫ ᱛᱮ ᱟᱨᱚ ᱥᱟᱢᱮᱞᱟ ᱥᱟᱺᱦᱤᱡ ᱵᱟᱰᱟᱭ ᱞᱟᱹᱜᱤᱫ ᱛᱮ ᱤᱧ ᱥᱟᱞᱟᱜ ᱱᱤᱛ ᱯᱷᱳᱱ ᱠᱚᱞ ᱨᱮ ᱡᱚᱯᱲᱟᱣ ᱢᱮᱱᱟᱜ ᱟᱠᱟᱫᱮᱭᱟ ᱟᱞᱮᱨᱮᱱ ᱨᱤᱯᱳর্টার সুরজিৎ দে। সুরজিৎ, যেমনটা জানা যাচ্ছে যে স্থানীয়দের যেমনটা বক্তব্য, বিনা নোটিশে জমি মাপা হচ্ছে, এর জন্য অশান্তিও সৃষ্টি হয়। এ বিষয়ে এখন কি আপডেট পাচ্ছ? দেখো, সেখানে জমি, সমস্ত জমি মাপা হয়েছে, 500 মিটারের মতো জমি বাকি ছিল মাপার। তাদের আজ না বলেই সেই জমি মাপতে চলে গিয়েছে ফোর লেনের আধিকারিকরা এবং তাদের বক্তব্য, তাদের জমিতে না বলে মাপতে গেছে এবং সেখানে দেবতার মন্দির এবং কারো কারো বাড়ি পড়েছে। সেসব বাড়ি তারা ভাঙতে আজকে মানে হঠাৎ করে ভেঙে নিয়ে যেতে পারবে না। তাদের বক্তব্য, তাদের জানিয়ে যদি আসতো তাহলে তারা সরিয়ে যেত এবং এই বিষয় নিয়ে তাদের সাথে কথা কাটাকাটি, তারপরে ব্যাপারটা একটু বড় আকার ধারণ করে এবং ধারণ করার পর সেখানে ধূপগুড়ি থানার পুলিশ এবং বিডিও যায় এবং বিডিও যাওয়ার পরে আরো ব্যাপারটা বিক্ষোভের মুখে সামিল হন এবং বেশ কয়েকজনকে আটকও করে পুলিশ। এটাই এখন পর্যন্ত আপডেট, খুকুমনি। ᱫᱷᱚᱱᱱᱚᱵᱟᱫ ᱛᱳᱢᱟᱭ ᱥᱩᱨᱚᱡᱤᱛ᱾ ᱟᱵᱚ ᱡᱟᱦᱟᱸ ᱞᱮᱠᱟ ᱵᱚᱱ ᱵᱟᱰᱟᱭ ᱠᱮᱜᱼᱟ ᱡᱮ ᱯᱷᱳᱨ ᱞᱮᱱ ᱞᱟᱹᱜᱤᱫ ᱛᱮ ᱵᱟᱹᱫᱽ ᱢᱟᱯ ᱤᱫᱤ ᱠᱟᱛᱮ ᱮᱯᱮᱨᱦᱮᱸᱰᱮᱡ ᱥᱤᱨᱡᱟᱹᱣ ᱞᱮᱱ ᱛᱟᱦᱮᱸ ᱠᱟᱱᱟ᱾ ᱛᱷᱟᱹᱱᱤᱛ ᱦᱚᱲ ᱠᱚᱣᱟᱜ ᱢᱮᱱ ᱡᱮ ᱡᱟᱦᱟᱸ ᱵᱟᱹᱫᱽ ᱦᱟᱥᱟ ᱢᱟᱯ ᱞᱟᱹᱜᱤᱫ ᱛᱮ ᱵᱟᱹᱠᱤ ᱢᱮᱱᱟᱜ ᱟᱠᱟᱫᱟ, ᱚᱱᱟ ᱱᱳᱴᱤᱥ ᱵᱟᱝ ᱡᱟᱹᱨᱤ ᱠᱟᱛᱮ ᱜᱮ ᱩᱱᱠᱩ ᱯᱷᱳᱨ ᱞᱮᱱ ᱨᱮᱱ ᱟᱹᱢᱟᱹᱞᱤᱭᱟᱹ ᱠᱚᱫᱚ ᱠᱚ ᱥᱮᱴᱮᱨ ᱟᱠᱟᱱᱟ, ᱥᱟᱶᱛᱮ ᱚᱲᱟᱜ ᱫᱩᱣᱟᱹᱨ ᱨᱟᱹᱯᱩᱫ ᱞᱟᱹᱜᱤᱫ ᱠᱚ ᱠᱩᱨᱩᱢᱩᱴᱩᱭᱮᱫ ᱠᱟᱱ ᱛᱟᱦᱮᱸ ᱠᱟᱱᱟ᱾ ᱢᱮᱱᱠᱷᱟᱱ ᱮᱱᱛᱮ ᱨᱮᱦᱚᱸ ᱩᱱᱠᱩ ᱟᱠᱚᱣᱟᱜ ᱵᱤᱨᱳᱫᱷ ᱥᱚᱫᱚᱨ ᱠᱟᱹᱢᱤ ᱦᱚᱨᱟ ᱛᱚᱸᱜᱮ ᱨᱮᱠᱚ ᱫᱚᱦᱚ ᱟᱠᱟᱫᱟ᱾ ᱟᱨ ᱱᱚᱣᱟ ᱦᱟᱞᱚᱛ ᱱᱤᱱᱟᱹᱜ ᱜᱮ ᱵᱟᱹᱲᱤᱡ ᱞᱮᱱ ᱛᱟᱦᱮᱸ ᱠᱟᱱᱟ ᱡᱮ ᱟᱹᱰᱤ ᱵᱟᱹᱲᱛᱤ ᱯᱩᱞᱤᱥ ᱥᱮᱴᱮᱨ ᱠᱟᱛᱮ ᱚᱱᱟ ᱦᱟᱞᱚᱛ ᱫᱚᱠᱚ ᱥᱩᱫᱷᱟᱹᱨ ᱟᱠᱟᱫᱟ᱾ ᱟᱨ ᱱᱚᱣᱟ ᱜᱷᱚᱴᱚᱱ ᱨᱮ ᱟᱹᱰᱤ ᱵᱟᱹᱲᱛᱤ ᱦᱚᱲ ᱦᱚᱸᱠᱚ ᱟᱴᱚᱠ ᱟᱠᱟᱫ ᱠᱚᱣᱟ ᱢᱮᱱᱛᱮ ᱵᱟᱰᱟᱭᱚᱜ ᱠᱟᱱᱟ᱾ ᱟᱨ ᱱᱚᱣᱟ ᱜᱷᱚᱴᱚᱱ ᱫᱚ ᱫᱷᱩᱯᱜᱩᱲᱤ 1 ᱱᱚᱢᱵᱚᱨ ᱣᱟᱨᱰ ᱠᱚᱞᱮᱡᱽ ᱯᱟᱲᱟ ᱨᱮ ᱦᱩᱭ ᱟᱠᱟᱱᱟ᱾